ᱦᱚᱯᱚᱱ ᱜᱤᱫᱽᱨᱟᱹ? ᱪᱮᱫ ᱮᱢ ᱡᱚᱢᱮᱜᱼᱟ? ᱵᱷᱩᱜᱳ? ᱱᱚᱜᱼᱚᱭ ᱛᱚᱨᱟ ᱵᱷᱩᱜᱳ ᱠᱚ ᱱᱤᱛᱚᱜ ᱫᱚ ᱱᱚᱜᱼᱚᱭ ᱠᱚ ᱡᱚᱢ ᱵᱟᱲᱟᱭᱮᱜᱼᱟ᱾ ᱵᱟᱹᱦᱩ ᱵᱟᱠᱷᱨᱟ᱾ ᱛᱚ ᱵᱷᱩᱜᱳ ᱦᱩᱭ ᱠᱟᱛᱮ ᱱᱟᱦᱟᱜ, ᱛᱚ ᱱᱤᱛᱚᱜ ᱫᱚ ᱟᱞᱮ ᱫᱚ ᱮᱱᱮᱡ ᱵᱟᱲᱟ ᱠᱟᱛᱮ ᱚᱲᱟᱜ ᱞᱮ ᱨᱩᱣᱟᱹᱲ ᱠᱟᱱᱟ᱾ ᱳ, ᱢᱟᱢᱟ ᱪᱷᱩᱣᱟ ᱫᱚ ᱵᱟᱭ ᱮᱱᱮᱡ ᱞᱮᱫ ᱛᱟᱞᱮᱭᱟ᱾ ᱟᱞᱮ ᱫᱚ ᱱᱤᱛᱚᱜ ᱮᱱᱮᱡ ᱠᱟᱛᱮ ᱞᱮ ᱨᱩᱣᱟᱹᱲ ᱠᱟᱱᱟ᱾ ᱦᱚᱲ ᱟᱨᱦᱚᱸ ᱠᱚ ᱢᱮᱱᱮᱫ ᱜᱮᱭᱟ, "ᱦᱟᱯᱮ ᱟᱨ ᱠᱟᱹᱡ ᱮᱱᱮᱡ ᱛᱟᱨᱟᱭ ᱯᱮ᱾" ᱟᱞᱮ ᱢᱮᱱᱮᱫ ᱞᱮ, "ᱵᱟᱝᱟ, ᱫᱟᱠᱟ ᱠᱚ ᱨᱮᱸᱜᱮᱡᱮᱫ ᱞᱮᱭᱟ᱾" ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱱᱟᱣᱟ ᱵᱷᱤᱰᱤᱭᱳ ᱨᱮ ᱟᱨ ᱱᱟᱣᱟ ᱵᱞᱚᱜ ᱨᱮ᱾ ᱛᱮᱦᱮᱧ ᱫᱚ ᱵᱟᱹᱭᱥᱟᱹᱠᱷ ᱠᱩᱱᱟᱹᱢᱤ ᱠᱟᱱᱟ᱾ ᱟᱨ ᱛᱮᱦᱮᱧ ᱫᱚ ᱟᱯᱮ ᱦᱤᱞᱤ ᱛᱟᱠᱚ ᱵᱟᱹᱭᱥᱟᱹᱠᱷ ᱠᱩᱱᱟᱹᱢᱤ ᱜᱩᱨᱩ ᱢᱟᱹᱦᱤᱛ ᱤᱭᱟᱹ ᱡᱚᱱᱢᱚ ᱫᱤᱱ ᱠᱚ ᱪᱮᱫ ᱠᱟᱱᱟ ᱛᱮᱦᱮᱧ, ᱢᱟᱱᱮ ᱵᱟᱹᱧ ᱵᱟᱰᱟᱭᱟ᱾ ᱛᱚ ᱯᱚᱱᱰᱤᱛ ᱨᱚᱜᱷᱩᱱᱟᱛᱷ ᱢᱩᱨᱢᱩᱣᱟᱜ ᱛᱮᱦᱮᱧ ᱱᱚᱰᱮ ᱠᱚ ᱪᱟᱞᱟᱜ ᱠᱟᱱᱟ, ᱢᱩᱨᱛᱤ ᱢᱮᱱᱟᱜᱼᱟ ᱟᱞᱮ ᱴᱷᱮᱱ᱾ ᱚᱸᱰᱮ ᱠᱚ ᱪᱟᱞᱟᱜ ᱠᱟᱱᱟ, ᱵᱚᱸᱜᱟ ᱵᱟᱲᱟᱭᱟᱠᱚ ᱱᱟᱦᱟᱜ ᱟᱯᱮ ᱦᱤᱞᱤ ᱛᱟᱠᱚ᱾ ᱟᱨ ᱠᱚ ᱨᱮᱰᱤ ᱵᱟᱲᱟᱜ ᱠᱟᱱ ᱜᱮᱭᱟ᱾ ᱟᱯᱮ ᱦᱤᱞᱤ ᱫᱚ ᱯᱩᱨᱟᱹ ᱵᱮᱥᱛᱚ ᱨᱮ ᱢᱮᱱᱟᱭᱟ᱾ ᱟᱨ ᱴᱷᱤᱠ ᱜᱮᱭᱟ ᱛᱟᱵᱚᱱ, ᱤᱧ ᱫᱚ ᱫᱟᱠᱟᱧ ᱡᱚᱢ᱾ ᱟᱨ ᱛᱮᱦᱮᱧ ᱫᱚ ᱟᱯᱮ ᱦᱤᱞᱤ ᱜᱮ ᱵᱞᱚᱜ ᱮ ᱵᱮᱱᱟᱣᱟ, ᱪᱮᱫ ᱞᱮᱠᱟ ᱚᱸᱰᱮ ᱠᱚ ᱠᱚᱨᱟᱣᱟ, ᱪᱮᱫ ᱞᱮᱠᱟ ᱵᱟᱝᱟ, ᱪᱮᱫ ᱵᱟᱝᱟ, ᱦᱮᱞᱟ᱾ ᱛᱟᱭᱚᱢᱚᱜ ᱠᱟᱱᱟ ᱯᱮ, ᱛᱟᱭᱚᱢᱚᱜ ᱠᱟᱱᱟ ᱯᱮ ᱯᱟᱨᱟ ᱟᱯᱮ ᱢᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱫᱚ ᱱᱚᱝᱠᱟ, ᱤᱧ ᱫᱚ ᱫᱟᱠᱟᱧ ᱡᱚᱢ ᱞᱮᱜᱮ ᱟᱨ ᱟᱯᱮ ᱦᱤᱞᱤ ᱱᱟᱜ ᱱᱤᱛᱚᱜ ᱵᱞᱚᱜ ᱮ ᱵᱮᱱᱟᱣ ᱛᱟᱵᱚᱱᱟ᱾ ᱪᱮᱫ ᱮᱢ ᱩᱛᱩ ᱟᱠᱟᱫᱼᱟ? ᱤᱭᱟᱹ, ᱵᱤᱞᱟᱹᱛᱤ, ᱟᱹᱞᱩ, ᱵᱮᱸᱜᱟᱲ ᱟᱨ ᱯᱚᱴᱞᱚ᱾ ᱦᱚᱸ, ᱢᱟ ᱛᱚᱵᱮ ᱦᱮᱞᱟ᱾ ᱟᱨ ᱤᱧ ᱫᱚ ᱫᱟᱠᱟᱧ ᱡᱚᱢᱮᱫ ᱛᱟᱵᱚᱱᱟ ᱟᱨ ᱟᱯᱮ ᱦᱤᱞᱤ ᱫᱚ ᱦᱟᱸᱰᱮ ᱯᱚᱛᱟᱜ ᱠᱟᱱᱟ, ᱯᱮ ᱧᱮᱞ ᱫᱟᱲᱮᱭᱟᱭ ᱠᱟᱱ ᱜᱮᱭᱟ᱾ ᱫᱚᱢᱮᱢ ᱥᱟᱡᱟᱜ ᱠᱟᱱ ᱫᱚ ᱱᱟ᱾ ᱮᱨᱟ, ᱫᱚᱢᱮ ᱫᱚ ᱚᱠᱟᱨᱮᱧ ᱥᱟᱡᱟᱜ ᱠᱟᱱᱟ? ᱦᱮᱸ? ᱫᱚᱢᱮ ᱫᱚ ᱚᱠᱟᱨᱮᱧ ᱥᱟᱡᱟᱜ ᱠᱟᱱᱟ? ᱚᱸᱰᱮ ᱫᱚ ᱧᱮᱞᱮᱫ ᱢᱮᱜᱮ ᱫᱚᱠᱚ ᱥᱟᱡᱟᱜ ᱠᱟᱱᱟ ᱫᱚᱢᱮ᱾ ᱪᱮᱫ ᱞᱮᱠᱟᱭ ᱯᱚᱛᱟᱜ ᱠᱟᱱᱟ ᱯᱮ ᱧᱮᱞᱮ ᱠᱟᱱᱟ᱾ ᱟᱫᱚ ᱪᱮᱫ ᱠᱚ ᱞᱟᱹᱭᱟ? ᱱᱟᱯᱟ ᱦᱚᱸ ᱯᱩᱸᱰ ᱜᱮᱢ ᱧᱮᱞᱮᱱ ᱫᱚ᱾ ᱵᱚᱸᱜᱟ ᱮᱢ ᱪᱟᱞᱟᱜ ᱠᱟᱱᱟ ᱥᱮ ᱥᱟᱡᱟᱜ ᱮᱢ ᱪᱟᱞᱟᱜᱼᱟ? ᱟᱢ ᱫᱚ ᱵᱟᱯᱞᱟ ᱚᱲᱟᱜ ᱮᱢ ᱪᱟᱞᱟᱜ ᱠᱟᱱᱟ᱾ ᱛᱚ ᱩᱛᱩ ᱟᱠᱟᱫ ᱛᱟᱵᱚᱱᱟᱭ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱭᱴᱮᱢ ᱜᱮ ᱧᱮᱞᱚᱜ ᱠᱟᱱᱟ᱾ ᱛᱚ ᱴᱷᱤᱠ ᱜᱮᱭᱟ ᱛᱟᱵᱚᱱ, ᱫᱟᱠᱟᱧ ᱡᱚᱢ ᱞᱮᱜᱮ᱾ ᱟᱯᱮ ᱦᱤᱞᱤ ᱥᱟᱡᱟᱣ ᱦᱩᱭᱱᱟ᱾ ᱮᱭ ᱫᱮᱠ ᱨᱮ, ᱡᱩᱵᱟᱹ ᱛᱟᱠᱚ ᱠᱚ ᱩᱴᱷᱟᱹᱣ ᱮᱱᱟ᱾ ᱦᱮᱸ, ᱩᱴᱷᱟᱹᱣ ᱮᱱᱟ ᱠᱚ ᱵᱟᱠᱷᱟᱱ ᱫᱚ᱾ ᱦᱳᱭ᱾ ᱛᱚ ᱥᱟᱱᱟᱢ ᱠᱚ ᱱᱤᱛᱚᱜ ᱧᱮᱞ ᱯᱮ, ᱟᱯᱮ ᱦᱤᱞᱤ ᱥᱟᱡᱟᱣ ᱠᱟᱛᱮ ᱩᱰᱩᱠ ᱠᱟᱱᱟ, ᱯᱩᱨᱟᱹ ᱵᱚᱸᱜᱟ ᱠᱩᱲᱤ ᱞᱮᱠᱟ ᱧᱮᱞᱚᱜ ᱠᱟᱱᱟ᱾ ᱟᱯᱮ ᱫᱚ ᱯᱟᱞᱮ ᱵᱟᱯᱮ ᱴᱷᱤᱠᱟᱹᱭᱟ ᱱᱩᱭ ᱠᱟᱱᱟᱭ ᱥᱮ ᱵᱟᱝ ᱠᱟᱱᱟᱭ᱾ ᱟᱪᱪᱷᱟ᱾ ᱯᱮ ᱞᱟᱹᱭᱟ, "ᱵᱟ ᱫᱟᱫᱟ, ᱵᱟᱝ ᱫᱚ ᱟᱨ ᱪᱮᱫ ᱵᱟᱯᱞᱟᱭᱮᱱᱟ ᱥᱮ ᱪᱮᱫ?" ᱱᱚᱝᱠᱟ ᱯᱮ ᱞᱟᱹᱭᱟ᱾ ᱧᱮᱞᱮ ᱯᱮ ᱪᱮᱫ ᱞᱮᱠᱟ ᱧᱮᱞᱚᱜ ᱠᱟᱱᱟ, ᱚᱱᱟ ᱦᱤᱯᱤ ᱛᱟᱭ ᱩᱰᱩᱠ ᱠᱟᱱᱟ, ᱪᱮᱫ ᱞᱮᱠᱟ ᱧᱮᱞᱚᱜ ᱠᱟᱱ ᱛᱟᱭᱟ᱾ ᱪᱮᱫ ᱞᱮᱠᱟ ᱧᱮᱞᱚᱜ ᱠᱟᱱᱟ? ᱚᱠᱟ ᱨᱮᱱᱟᱜ ᱥᱟᱡᱟᱣ ᱫᱚᱢ ᱪᱮᱫ ᱠᱮᱜᱼᱟ? ᱤᱧ ᱫᱚ ᱵᱟᱝ, ᱟᱹᱣᱨᱤᱧ ᱤᱭᱟᱹ᱾ ᱮᱱᱟ, ᱚᱠᱟᱨᱮᱢ ᱥᱟᱡᱟᱣ ᱮᱢ ᱪᱮᱫ ᱠᱮᱜᱼᱟ? ᱚᱠᱟ ᱨᱮᱦᱚᱸ ᱵᱟᱹᱧ ᱪᱮᱫ ᱟᱠᱟᱫᱟ, ᱚᱱᱟ ᱦᱤᱯᱤ ᱫᱚ ᱟᱡ ᱛᱮᱜᱮ ᱤᱭᱟᱹ ᱚᱱᱠᱟ ᱩᱰᱩᱠ ᱟᱠᱟᱱ ᱛᱤᱧᱟᱹ᱾ ᱱᱚᱜᱼᱚ ᱱᱚᱝᱠᱟ ᱪᱚᱨᱚᱠᱤᱧ ᱧᱮᱞ ᱠᱟᱱ ᱠᱷᱟᱱ ᱜᱮ ᱤᱧ ᱢᱟᱧ ᱵᱚᱨᱚᱜ ᱠᱟᱱᱟ, ᱯᱟᱞᱮ ᱫᱟᱹᱲ ᱵᱟᱹᱜᱤᱭᱟᱹᱧ᱾ ᱪᱷᱤ, ᱪᱷᱤ᱾ ᱵᱟᱝ, ᱩᱱᱟᱹᱜ ᱦᱚᱸ ᱵᱟᱹᱧ ᱥᱟᱡᱟᱣ ᱠᱟᱱᱟ, ᱦᱮᱞᱟ᱾ ᱛᱚᱛᱷᱟᱯᱤ ᱪᱚᱨᱚᱠ, ᱛᱚᱛᱷᱟᱯᱤᱢ ᱪᱚᱨᱚᱠ ᱜᱮᱫᱚ᱾ ᱟᱯᱮ ᱵᱟᱲᱟ ᱠᱚᱭᱚᱜ ᱯᱮ᱾ ᱤᱧ ᱫᱚ ᱦᱚᱲ ᱞᱮᱠᱟ ᱩᱱᱟᱹᱜ ᱫᱚ ᱵᱟᱹᱧ ᱥᱟᱡᱟᱣ ᱠᱟᱱᱟ, ᱵᱩᱡᱷᱟᱹᱣ ᱠᱮᱜᱼᱟᱢ? ᱛᱚᱛᱷᱟᱯᱤᱢ ᱪᱚᱨᱚᱠ ᱜᱮᱭᱟ, ᱟᱫᱚ ᱯᱟᱞᱮᱫ ᱛᱟᱹᱦᱩᱧ ᱛᱟᱹᱨᱤᱯᱮᱫ ᱢᱮᱛᱮ ᱯᱟᱞᱮ ᱟᱨᱮᱢ ᱞᱟᱹᱭᱟ, ᱵᱟᱠᱷᱟᱱ ᱱᱩᱭ ᱠᱟᱞᱩ ᱫᱚᱧ ᱫᱟᱹᱲ ᱵᱟᱹᱜᱤᱭᱟᱭᱟ᱾ ᱚᱱᱠᱟ ᱠᱷᱟᱱ ᱫᱚ ᱛᱤᱱᱟᱹᱜ ᱫᱤᱱ ᱨᱤᱧ ᱫᱟᱹᱲ ᱵᱟᱹᱜᱤᱭᱟ ᱠᱮᱭᱟ? ᱯᱟᱞᱮᱱ ᱱᱤᱛᱚᱜ ᱫᱚ ᱟᱹᱰᱤ ᱪᱚᱨᱚᱠ ᱟᱨᱮᱢ ᱧᱮᱞᱚᱜ ᱠᱟᱱ ᱫᱚ᱾ ᱥᱮ ᱪᱮᱫ ᱯᱮ ᱞᱟᱹᱭᱟ? ᱵᱟᱠᱷᱟᱱ ᱞᱮ ᱱᱩᱭ ᱠᱟᱞᱩ ᱫᱟᱹᱲ ᱵᱟᱹᱜᱤᱭᱟ᱾ ᱦᱚᱸ, ᱴᱷᱤᱠ ᱜᱮᱭᱟ, ᱛᱮᱦᱮᱧ ᱫᱚ ᱟᱯᱮ ᱦᱤᱞᱤ ᱵᱞᱚᱜ ᱮ ᱵᱮᱱᱟᱣ ᱛᱟᱵᱚᱱᱟ᱾ ᱪᱚ, ᱯᱟᱴᱤ ᱠᱚ ᱴᱷᱮᱱ ᱪᱟᱞᱟᱜ ᱢᱮ᱾ ᱯᱩᱨᱟᱹ ᱠᱷᱟᱛᱟᱨᱱᱟᱠ ᱯᱟᱨᱟ, ᱥᱤᱸᱫᱩᱨ ᱠᱚᱢᱟ ᱞᱮᱵᱮᱫ ᱪᱟᱠᱟᱢ ᱪᱩᱲᱟᱹ ᱪᱟᱵᱟ ᱠᱮᱜᱼᱟ᱾ ᱵᱟᱝᱟ, ᱱᱚᱣᱟ ᱫᱚ ᱧᱮᱞ ᱯᱮ᱾ ᱤᱭᱟᱹ, ᱩᱱᱟᱹᱜ ᱤᱭᱟᱹ ᱯᱮᱨᱮᱡ ᱮᱢ ᱠᱤᱨᱤᱧ ᱠᱮᱫᱟ, ᱡᱮ ᱡᱷᱤᱡ ᱠᱮᱜ ᱟᱹᱧ, ᱚᱱᱟ ᱞᱟᱹᱜᱤᱫ᱾ ᱜᱤᱫᱽᱨᱟᱹ ᱫᱚᱛᱚ ᱛᱮ ᱟᱫᱚ ᱤᱭᱟᱹ ᱜᱚᱫ ᱠᱮᱜᱼᱟ᱾ ᱦᱮᱸ᱾ ᱧᱮᱞ ᱢᱮ ᱱᱟ᱾ ᱱᱚᱣᱟ ᱫᱚ ᱟᱡ ᱛᱮᱜᱮ ᱚᱰᱚᱠ ᱟᱠᱟᱱᱟ᱾ ᱛᱚᱛᱷᱟᱯᱤ ᱱᱚᱣᱟ ᱟᱹᱰᱤ ᱪᱚᱨᱚᱠ ᱞᱩᱠ ᱦᱮᱡ ᱮᱱ ᱛᱟᱢᱟ᱾ ᱦᱮᱸ? ᱟᱹᱰᱤ ᱠᱷᱟᱛᱨᱟ ᱞᱩᱠ ᱵᱮᱱᱟᱣ ᱮᱱ ᱛᱟᱢᱟ᱾ ᱫᱩ ᱪᱟᱞᱟᱜ ᱯᱮ ᱫᱩ ᱛᱚ᱾ ᱛᱚ ᱴᱷᱤᱠ ᱜᱮᱭᱟ ᱛᱟᱵᱚᱱ ᱦᱮᱞᱟ᱾ ᱟᱯᱮ ᱦᱤᱞᱤᱭᱟᱜ ᱛᱚ ᱵᱞᱚᱜ ᱧᱮᱞ ᱯᱮ ᱛᱤᱱᱟᱹᱜ ᱠᱷᱟᱛᱨᱟ᱾ ᱛᱚ ᱱᱤᱛᱚᱜ ᱫᱚ ᱤᱧ ᱥᱟᱡᱟᱣ ᱦᱩᱭ ᱠᱟᱱᱟ ᱱᱟᱦᱟᱜ, ᱟᱞᱮ ᱫᱚᱞᱮ ᱛᱟᱭᱚᱢ ᱟᱠᱟᱱᱟ, ᱵᱟᱝ ᱫᱚ ᱦᱚᱲ ᱠᱚᱫᱚ ᱠᱚ ᱩᱴᱷᱟᱹᱣ ᱪᱟᱵᱟᱭᱮᱱᱟ᱾ ᱡᱮ ᱪᱟᱞᱟᱜ ᱠᱟᱱᱟᱞᱮ ᱪᱮᱫ? ᱟᱨ ᱧᱮᱞᱮ ᱯᱮ ᱪᱮᱫ ᱞᱮᱠᱟ ᱟᱯᱮ ᱦᱤᱞᱤ ᱧᱮᱞᱚᱜ ᱠᱟᱱᱟ, ᱵᱟᱪᱟᱨᱟ᱾ ᱩᱱᱟᱹᱜ ᱦᱚᱸ ᱵᱟᱹᱧ ᱥᱟᱡᱟᱣ ᱠᱟᱱᱟ, ᱵᱩᱡᱷᱟᱹᱣ ᱠᱮᱜᱼᱟ᱾ ᱠᱚᱢᱮᱱᱴ ᱯᱮ ᱟᱯᱮ ᱵᱮᱥ ᱧᱮᱞᱚᱜ ᱠᱟᱱᱟ ᱥᱮ ᱵᱟᱝᱟ ᱦᱮᱞᱟ᱾ ᱩᱵ ᱢᱮ ᱟᱲᱟᱜ ᱟᱠᱟᱫ ᱵᱚᱸᱜᱟ ᱠᱩᱲᱤ ᱞᱮᱠᱟ᱾ ᱩᱵ ᱟᱲᱟᱜ ᱠᱩᱲᱤ ᱫᱚ ᱟᱹᱰᱤ ᱡᱳᱨᱤᱧ ᱠᱩᱥᱤᱭᱟᱠᱚᱣᱟ ᱤᱧ ᱫᱚ, ᱥᱚᱛᱚ ᱜᱮ ᱱᱟ᱾ ᱥᱚᱛᱚ ᱜᱮ᱾ ᱟᱨ ᱤᱭᱟᱹ, ᱤᱧ ᱨᱮᱱ ᱯᱟᱹᱴᱤ ᱱᱟᱜ ᱠᱤᱱ ᱥᱟᱡᱟᱣ ᱦᱩᱭ ᱠᱟᱱᱟ ᱥᱮ ᱵᱟᱝᱟ ᱵᱩᱡᱷᱟᱹᱣ᱾ ᱠᱟᱹᱴᱤᱡ ᱤᱧ ᱪᱟᱞᱟᱣ ᱯᱮ ᱧᱮᱞ ᱵᱟᱲᱟ ᱟᱹᱜᱩ ᱞᱮᱠᱤᱱ ᱜᱮ, ᱛᱟᱭᱚᱢ ᱛᱟᱭᱚᱢ ᱛᱮ ᱞᱮ ᱩᱴᱷᱟᱹᱜᱼᱟ ᱟᱞᱮ ᱫᱚ ᱱᱤᱝᱠᱟᱹ ᱜᱮ᱾ ᱟᱨ ᱟᱯᱮ ᱫᱟᱫᱟ ᱫᱚ ᱧᱮᱞ ᱫᱟᱲᱮᱭᱟᱭ ᱠᱟᱱᱟ ᱯᱮ, ᱩᱱᱤ ᱫᱚ ᱫᱟᱠᱟᱭ ᱡᱚᱢ ᱠᱮᱜᱼᱟ᱾ ᱡᱤᱢ ᱤᱧ ᱪᱟᱞᱟᱣ ᱞᱮᱱᱟ, ᱡᱤᱢ᱾ ᱵᱚᱰᱤ ᱯᱮ ᱧᱮᱞ ᱛᱤᱧᱟ ᱩᱰᱩᱠᱚᱜ ᱠᱟᱱᱟ᱾ ᱵᱚᱰᱤ ᱩᱰᱩᱠᱚᱜ᱾ ᱵᱚᱞ ᱠᱷᱮᱞ ᱫᱚ ᱢᱟ ᱪᱮᱫ ᱴᱮᱱᱰᱟᱨ ᱦᱚᱸ ᱵᱟᱯᱮ ᱤᱢᱟᱹᱧ ᱠᱟᱱᱟ᱾ ᱡᱟ ᱴᱮᱱᱰᱟᱨ ᱵᱟ ᱟᱨᱦᱚᱸ ᱠᱚᱱᱴᱟᱠ ᱤᱢᱟᱹᱧ ᱯᱮᱥᱮ, ᱢᱤᱫᱴᱤᱡ ᱪᱟᱱᱥ ᱤᱢᱟᱹᱧ ᱯᱮ, ᱢᱤᱫᱴᱤᱡ ᱪᱟᱱᱥ᱾ ᱤᱱᱟᱹ ᱠᱷᱟᱱ ᱜᱮ ᱡᱤᱢ ᱯᱩᱨᱟᱹ ᱟᱨ ᱵᱚᱞ ᱠᱷᱮᱞ ᱠᱚ ᱠᱷᱟᱛᱨᱟᱧ ᱠᱷᱮᱞ ᱵᱟᱱᱟ᱾ ᱦᱳᱭ᱾ ᱦᱳᱭ, ᱛᱚ ᱦᱟᱯᱮ ᱩᱱᱠᱤᱱ ᱯᱟᱨᱴᱤ ᱠᱟᱹᱴᱤᱡ ᱤᱧ ᱧᱮᱞ ᱟᱹᱜᱩ ᱞᱮᱠᱤᱱ ᱜᱮ᱾ ᱛᱚ ᱥᱟᱡᱟᱣ ᱦᱩᱭᱱᱟ ᱠᱤᱱ ᱥᱮ ᱵᱟᱝᱟ? ᱪᱮᱫ ᱞᱮᱠᱟ ᱥᱟᱹᱲᱤ ᱠᱚᱧ ᱵᱟᱸᱫᱮ ᱠᱟᱱᱟ, ᱵᱟᱸᱫᱮ ᱮᱠᱞᱟ ᱛᱤᱧ ᱵᱟᱸᱫᱮ ᱠᱟᱱᱟ, ᱜᱟᱱ ᱦᱚᱸ ᱵᱟᱹᱧ ᱜᱟᱱ ᱫᱟᱲᱮᱭᱟᱜ ᱠᱟᱱᱟ ᱥᱟᱹᱲᱤ ᱵᱟᱸᱫᱮ ᱦᱚᱸ᱾ ᱧᱮᱞ ᱞᱮᱠᱤᱱ ᱜᱮ᱾ ᱵᱷᱟᱭ, ᱥᱟᱡᱟᱣ ᱦᱩᱭᱱᱟ ᱵᱤᱱ ᱥᱮᱭᱟ ᱵᱟᱝᱟ? ᱛᱟᱭᱚᱢ ᱪᱟᱵᱟᱭᱱᱟ ᱵᱚ᱾ ᱛᱚ ᱩᱱᱠᱤᱱ ᱱᱚᱰᱮ ᱡᱳᱨ ᱥᱳᱨ ᱠᱤᱱ ᱪᱟᱹᱞᱩ ᱟᱠᱟᱫᱼᱟ ᱥᱟᱹᱲᱤ ᱵᱟᱸᱫᱮ᱾ ᱤᱧᱟᱹᱜ ᱱᱚᱰᱮ ᱥᱟᱹᱲᱤ ᱵᱟᱸᱫᱮ ᱵᱟᱹᱧ ᱜᱟᱱ ᱞᱟᱜᱼᱟ, ᱮᱠᱞᱟ ᱛᱤᱧ ᱵᱟᱸᱫᱮ ᱠᱟᱱᱟ ᱥᱮ, ᱛᱚ ᱟᱫᱚ ᱩᱱᱤ ᱵᱤᱴᱤᱧ ᱢᱮᱛᱟᱭ ᱠᱟᱱᱟ, "ᱮᱴᱤ ᱢᱚᱡᱟ ᱴᱷᱤᱠ ᱠᱟᱜ ᱛᱤᱧ ᱢᱮ", ᱢᱟᱱᱮ ᱱᱚᱰᱮ ᱢᱟ ᱥᱚᱠᱛᱚ ᱢᱟᱨᱟᱝ ᱯᱞᱮᱴ ᱤᱧ ᱯᱚᱠᱟᱣ ᱠᱮᱜᱼᱟ ᱥᱮ, ᱚᱱᱠᱟ ᱫᱚ ᱵᱮᱥ ᱵᱟᱭ ᱧᱮᱞᱚᱜᱼᱟ᱾ ᱱᱚᱰᱮ ᱠᱟᱹᱴᱤᱡ ᱱᱟᱜ ᱢᱟᱱᱮ ᱤᱭᱟᱹ ᱧᱚᱜ ᱠᱟᱜ ᱠᱟᱱ ᱛᱤᱧᱟᱹ, ᱮᱠᱞᱟ ᱛᱮ ᱵᱟᱸᱫᱮ ᱫᱚ ᱮᱱᱛᱮᱱ ᱚᱲᱟᱣ ᱢᱟ ᱟᱯᱱᱟᱨ ᱫᱚ᱾ ᱱᱚᱝᱠᱟᱱᱟᱜ ᱵᱟᱸᱫᱮ ᱠᱚᱫᱚ ᱥᱟᱫᱟ ᱥᱤᱢᱯᱩᱞ ᱠᱷᱟᱱ ᱫᱚ ᱪᱚᱞᱚ᱾ ᱮᱠᱞᱟ ᱠᱷᱟᱱ ᱜᱤᱧ ᱜᱟᱱ ᱜᱚᱫ ᱠᱟᱜᱼᱟ᱾ ᱱᱚᱜᱼᱚ ᱱᱚᱝᱠᱟ ᱛᱚ ᱡᱳᱨᱥᱳᱨ ᱥᱟᱡᱟᱣ ᱞᱮ ᱪᱟᱹᱞᱩ ᱟᱠᱟᱫ, ᱛᱚ ᱦᱟᱱᱛᱮ ᱫᱚ ᱡᱳᱨᱥᱳᱨ ᱵᱚᱸᱜᱟ ᱠᱚ ᱪᱟᱹᱞᱩ ᱟᱠᱟᱫ ᱵᱚᱫᱮ, ᱟᱞᱮ ᱫᱚ ᱱᱚᱰᱮ ᱡᱳᱨᱥᱳᱨ ᱞᱮ ᱥᱟᱡᱟᱜ ᱠᱟᱱᱟ᱾ ᱵᱚᱸᱜᱟ ᱦᱩᱭᱟᱠᱚ, ᱟᱞᱮ ᱫᱚ ᱵᱷᱚᱜᱽ ᱡᱚᱢ ᱞᱮᱠᱟ ᱞᱮ ᱪᱟᱞᱟᱜ ᱠᱟᱱᱟ ᱯᱟᱞᱮ᱾ ᱟᱫᱚ ᱵᱷᱚᱜᱽ ᱡᱚᱢ ᱞᱮ ᱪᱟᱞᱟᱜ ᱠᱟᱱᱟ, ᱡᱟᱦᱟᱸ ᱫᱚ ᱵᱟᱝᱟ ᱵᱷᱚᱜᱽ ᱡᱚᱢ, ᱟᱨ ᱦᱟᱺᱰᱤ ᱧᱩ ᱞᱮ ᱪᱟᱞᱟᱜ ᱠᱟᱱᱟ᱾ ᱛᱚ ᱫᱮᱠᱷᱟᱣ ᱟᱯᱮᱭᱟᱹᱧ, ᱪᱟᱞᱟᱜ ᱠᱟᱱᱟᱞᱮ ᱱᱟᱦᱟᱜ, ᱚᱠᱟ ᱥᱮᱫ ᱛᱮᱞᱮ ᱪᱟᱞᱟᱜ ᱠᱟᱱᱟ ᱚᱸᱰᱮᱧ ᱫᱮᱠᱷᱟᱣ ᱟᱯᱮᱭᱟ᱾ ᱛᱚ ᱥᱮᱱ ᱧᱟᱢ ᱠᱷᱟᱱ ᱞᱮ ᱚᱸᱰᱮᱧ ᱫᱮᱠᱷᱟᱣ ᱟᱯᱮᱭᱟ᱾ ᱛᱚ ᱵᱚᱸᱜᱟ ᱠᱚ ᱧᱮᱞ ᱦᱚᱪᱚ ᱯᱮᱭᱟ ᱪᱮᱫ ᱞᱮᱠᱟ ᱵᱚᱸᱜᱟ ᱦᱩᱭᱩᱜ ᱠᱟᱱᱟ᱾ ᱦᱩᱭᱩᱜ ᱠᱟᱱᱟ ᱡᱮ ᱩᱱᱟᱹᱜ ᱜᱷᱟᱹᱲᱤᱡ ᱯᱩᱨᱟᱹ ᱞᱮᱴ, 2 ᱜᱷᱚᱱᱴᱟ ᱜᱟᱱ ᱦᱟᱸᱰᱮ ᱢᱟ ᱵᱚᱸᱜᱟ ᱢᱟ ᱪᱟᱵᱟᱭᱮᱱᱟ᱾ ᱵᱚᱸᱜᱟ ᱪᱟᱵᱟᱭᱮᱱᱟ ᱵᱟᱭᱟ? ᱦᱳᱭ᱾ ᱵᱚᱸᱜᱟ ᱧᱮᱞ ᱞᱮᱠᱷᱟᱱ ᱡᱮᱛᱮ ᱪᱟᱞᱟᱜᱼᱟ᱾ ᱟᱨ ᱢᱟ ᱟᱯᱮ ᱥᱟᱡᱟᱜ ᱯᱮ ᱟᱨ ᱩᱰᱩᱠᱚᱜ ᱯᱮ, ᱛᱤᱨᱮᱯᱮ ᱪᱟᱞᱟᱜ ᱠᱟᱱᱟ᱾ ᱵᱟᱝᱟ, ᱤᱧ ᱫᱚ ᱤᱭᱟᱹ ᱛᱤᱧ ᱱᱟᱜ᱾ ᱛᱚ ᱱᱤᱛᱚᱜ ᱫᱚ ᱟᱞᱮ ᱫᱚᱞᱮ ᱛᱟᱭᱚᱢ ᱟᱠᱟᱱᱟ, ᱵᱩᱡᱷᱟᱹᱣ᱾ ᱛᱟᱭᱚᱢ ᱟᱠᱟᱱᱟᱞᱮ ᱟᱞᱮ ᱫᱚ, ᱱᱤᱛ ᱱᱟᱞᱮ ᱩᱴᱷᱟᱹᱜ ᱠᱟᱱᱟ᱾ ᱛᱚ ᱚᱸᱰᱮ ᱧᱮᱞ ᱦᱩᱭᱩᱜᱼᱟ ᱪᱮᱫ ᱞᱮᱠᱟ ᱪᱟᱵᱟ ᱠᱮᱜᱼᱟ ᱠᱚ ᱥᱮ ᱪᱮᱫ ᱞᱮᱠᱟ ᱵᱚᱸᱜᱟ ᱠᱚᱠᱚ ᱵᱚᱸᱜᱟ ᱦᱩᱭ ᱠᱮᱜᱼᱟ ᱥᱮ ᱪᱮᱫ ᱞᱮᱠᱟ᱾ ᱟᱞᱮ ᱫᱚ ᱵᱷᱚᱜᱚ ᱡᱚᱢ ᱞᱮ ᱪᱟᱞᱟᱜ ᱠᱟᱱᱟ, ᱥᱮ ᱪᱮᱫ ᱵᱤᱱ ᱞᱟᱹᱭᱮᱜᱼᱟ? ᱦᱳᱭ᱾ ᱵᱷᱚᱜᱚ ᱡᱚᱢ ᱵᱟᱠᱷᱨᱟ᱾ ᱦᱳᱭ, ᱟᱞᱮ ᱫᱚ ᱟᱹᱰᱤ ᱛᱟᱭᱚᱢ ᱞᱮ ᱪᱟᱞᱟᱜ ᱠᱟᱱᱟ, ᱟᱞᱮ ᱫᱚ ᱛᱟᱭᱚᱢ ᱛᱟᱭᱚᱢ ᱛᱮᱞᱮ ᱪᱟᱞᱟᱜ ᱠᱟᱱᱟ᱾ ᱟᱨ ᱥᱟᱠᱤᱨᱟ ᱵᱤᱴᱤ ᱢᱟᱢᱟ ᱪᱷᱩᱣᱟ ᱫᱚ ᱩᱱᱤ ᱫᱚᱠᱚ ᱤᱫᱤ ᱢᱟᱲᱟᱝ ᱠᱟᱫᱮ, ᱟᱡ ᱵᱚᱰᱚ ᱢᱟ ᱥᱟᱞᱟᱜ ᱪᱟᱞᱟᱣ ᱠᱟᱱᱟ ᱱᱟᱜ᱾ ᱤᱧ ᱫᱚ ᱟᱞᱮ ᱫᱚᱞᱮ ᱛᱟᱭᱚᱢ ᱟᱠᱟᱱᱟ᱾ ᱦᱳᱭ, ᱪᱚᱞᱚ ᱦᱟᱸᱰᱮᱧ ᱫᱮᱠᱷᱟᱣ ᱟᱯᱮᱭᱟ, ᱧᱮᱞ ᱦᱚᱪᱚ ᱯᱮᱭᱟᱹᱧ ᱪᱮᱫ ᱞᱮᱠᱟ ᱠᱚ ᱵᱚᱸᱜᱟᱭᱮᱜᱼᱟ ᱥᱮ ᱠᱚ ᱵᱚᱸᱜᱟ ᱦᱩᱭ ᱠᱮᱜᱼᱟ᱾ ᱛᱚ ᱥᱮᱴᱮᱨ ᱠᱟᱛᱮᱧ ᱧᱮᱞ ᱦᱚᱪᱚ ᱯᱮ ᱛᱟᱵᱟ᱾ ᱛᱚ ᱱᱤᱛᱚᱜ ᱫᱚᱞᱮ ᱥᱮᱴᱮᱨ ᱦᱮᱡ ᱜᱚᱫ ᱮᱱᱟ ᱱᱟᱦᱟᱜ᱾ ᱯᱮ ᱧᱮᱞ ᱫᱟᱲᱮᱭᱟᱠᱚ ᱠᱟᱱᱟ᱾ ᱦᱮᱸ, ᱚᱱᱮ ᱚᱱᱟ ᱠᱚᱨᱮ ᱠᱚ ᱛᱤᱸᱜᱩ ᱠᱟᱱᱟ ᱱᱩᱠᱩ, ᱱᱚᱣᱟ ᱠᱚᱨᱮ ᱟᱫᱷᱟᱱ ᱫᱚ᱾ ᱱᱚᱣᱟ ᱟᱞᱮ ᱫᱚᱞᱮ ᱛᱟᱭᱚᱢ ᱟᱠᱟᱱᱟ, ᱛᱟᱭᱚᱢ ᱠᱟᱱᱟᱞᱮ ᱟᱞᱮ ᱫᱚ ᱱᱚᱜᱼᱚᱭ᱾ ᱛᱟᱭᱚᱢ ᱟᱠᱟᱱᱟᱞᱮ ᱱᱤᱱᱟᱹᱜ ᱦᱚᱲ, ᱟᱞᱮ ᱫᱚ ᱛᱟᱭᱚᱢ ᱛᱮᱞᱮ ᱦᱤᱡᱩᱜ ᱠᱟᱱᱟ ᱟᱨ ᱱᱩᱠᱩ ᱠᱚ ᱢᱟᱲᱟᱝ ᱟᱠᱟᱱᱟ᱾ ᱟᱨ ᱪᱮᱫ ᱞᱮᱠᱟ ᱵᱚᱸᱜᱟ ᱠᱚᱠᱚ ᱪᱟᱵᱟ ᱠᱮᱜᱼᱟ ᱥᱮ ᱪᱮᱫ ᱞᱮᱠᱟ, ᱟᱞᱮ ᱢᱟᱞᱮ ᱛᱟᱭᱚᱢ ᱟᱠᱟᱱᱟ᱾ ᱦᱳᱭ, ᱪᱚᱞᱚ ᱧᱮᱞ ᱦᱩᱭᱩᱜᱼᱟ᱾ ᱛᱚ ᱪᱚᱞᱚ ᱧᱮᱞ ᱦᱩᱭᱩᱜᱼᱟ ᱪᱮᱫ ᱞᱮᱠᱟ ᱵᱚᱸᱜᱟ ᱠᱚ ᱪᱟᱵᱟ ᱟᱠᱟᱫ ᱠᱚ ᱥᱮ ᱪᱮᱫ ᱞᱮᱠᱟ᱾ ᱵᱚᱜᱚ ᱠᱚ ᱟᱛᱟᱝ ᱵᱟᱲᱟ ᱠᱟᱛᱮ ᱨᱮᱦᱚᱸ ᱨᱩᱣᱟᱹᱲ ᱦᱩᱭᱩᱜᱼᱟ, ᱟᱫᱚᱢ ᱪᱤᱠᱟᱹᱭᱟ? ᱪᱤᱠᱟᱹᱭᱟ ᱢᱟᱥᱮ? ᱞᱮᱴ ᱮᱱᱟ, ᱠᱟᱹᱢᱤ ᱛᱟᱦᱮᱸ ᱠᱟᱱᱟ ᱥᱮ, ᱚᱱᱟᱛᱮ ᱠᱟᱹᱴᱤᱡ ᱞᱮᱴ ᱧᱚᱜ ᱮᱱᱟᱞᱮ, ᱵᱟᱠᱷᱟᱱ ᱫᱚ᱾ ᱛᱚ ᱱᱚᱜᱼᱚ ᱱᱚᱝᱠᱟ ᱪᱮᱫ ᱞᱮᱠᱟ ᱪᱟᱵᱟ ᱵᱟᱲᱟ ᱠᱟᱛᱮ ᱠᱚ ᱫᱩᱲᱩᱵ ᱵᱟᱲᱟ ᱟᱠᱟᱱᱟ ᱥᱮ ᱪᱮᱫ ᱞᱮᱠᱟ, ᱥᱮ ᱠᱚ ᱟᱹᱣᱨᱤ ᱠᱚᱣᱟ ᱥᱮ ᱪᱮᱫ ᱞᱮᱠᱟ, ᱪᱚᱞᱚ ᱵᱚᱱ ᱧᱮᱞ ᱞᱮᱠᱚ ᱜᱮ᱾ ᱵᱟᱝᱟ, ᱵᱚᱸᱜᱟ ᱪᱟᱹᱞᱩ ᱠᱟᱱᱟ ᱵᱟᱝ ᱫᱚ᱾ ᱪᱚᱞᱚ ᱱᱚᱛᱮ ᱠᱷᱚᱱ ᱞᱮ ᱧᱮᱞ ᱧᱟᱢᱮᱫ ᱠᱚᱣᱟ᱾ ᱛᱚ ᱡᱳᱨᱥᱳᱨ ᱯᱟᱞᱮ ᱵᱚᱸᱜᱟ ᱪᱟᱹᱞᱩ ᱠᱟᱱᱟ ᱱᱟᱦᱟᱜ, ᱱᱤᱛᱚᱜ ᱫᱚᱞᱮ ᱥᱮᱴᱮᱨ ᱜᱚᱫ ᱮᱱᱟ᱾ ᱛᱚ ᱪᱚᱞᱚ ᱧᱮᱞ ᱦᱚᱪᱚ ᱯᱮ ᱛᱟᱵᱚᱱᱟ ᱪᱮᱫ ᱞᱮᱠᱟ ᱵᱚᱸᱜᱟ ᱪᱟᱹᱞᱩ ᱠᱟᱱᱟ, ᱪᱮᱫ ᱞᱮᱠᱟ ᱠᱚ ᱵᱚᱸᱜᱟᱭᱮᱜᱼᱟ᱾ ᱪᱮᱞᱮ ᱩᱱᱤ ᱠᱟᱹᱴᱤᱡ ᱠᱩᱞᱤ ᱧᱚᱜ ᱢᱮ᱾ ᱠᱤ ᱵᱮᱠᱩᱱᱤ ᱵᱚᱸᱜᱟ ᱠᱮᱜᱼᱟᱢ? ᱦᱮᱸ᱾ ᱯᱩᱨᱱᱤᱢᱟ ᱦᱟᱸᱜ ᱠᱟᱱᱟ᱾ ᱛᱚ ᱵᱚᱸᱜᱟ ᱪᱟᱹᱞᱩ ᱠᱟᱱᱟ, ᱪᱮᱫ ᱠᱚᱠᱚ ᱪᱤᱠᱟᱹᱭᱮᱫᱼᱟ ᱧᱮᱞᱟ ᱢᱟ ᱵᱟᱹᱧ ᱧᱮᱞᱟᱢᱮᱜᱼᱟ, ᱵᱟᱝᱨᱤ᱾ ᱱᱚᱜᱼᱚ ᱱᱚᱝᱠᱟ ᱠᱚ ᱥᱟᱡᱟᱣ ᱠᱟᱫᱮ ᱛᱟᱞᱮᱭᱟ ᱟᱨ ᱱᱚᱜᱼᱚᱭ ᱠᱚ ᱵᱚᱸᱜᱟ ᱠᱚ ᱪᱟᱹᱞᱩ ᱠᱟᱱᱟ᱾ ᱱᱩᱭ ᱛᱚᱨᱟ ᱢᱟᱢᱟ ᱪᱷᱩᱣᱟ ᱦᱮᱡ ᱠᱚᱜ ᱧᱟᱢ ᱜᱚᱫ ᱠᱮᱫ ᱞᱮᱭᱟ, ᱢᱟᱲᱟᱝ ᱨᱮ ᱦᱮᱡ ᱟᱠᱟᱱᱟ᱾ ᱱᱚᱜᱼᱚ ᱱᱚᱝᱠᱟ ᱠᱚ ᱵᱚᱸᱜᱟᱭᱮᱫᱼᱟ, ᱧᱮᱞᱟᱢ ᱢᱟ ᱵᱟᱞᱮ ᱧᱮᱞᱟᱢᱮᱜᱼᱟ᱾ ᱦᱮᱸ, ᱪᱚᱯᱚᱞ ᱫᱚ ᱛᱩᱫ ᱛᱟᱯᱮ᱾ ᱟᱞᱮ ᱵᱚᱸᱜᱟ ᱞᱮ ᱦᱮᱡ ᱟᱠᱟᱱᱟ, ᱛᱚ ᱪᱚᱯᱚᱞ ᱫᱚ ᱵᱟᱞᱮ ᱛᱩᱫ ᱟᱠᱟᱫ ᱛᱟᱞᱮ᱾ ᱡᱚᱛᱚ ᱦᱚᱲ ᱠᱚ ᱛᱩᱫ ᱟᱠᱟᱫ, ᱟᱞᱮ ᱫᱚ ᱯᱩᱨᱟᱹ ᱞᱮ, ᱴᱷᱤᱠ ᱜᱮᱭᱟ, ᱚᱱᱛᱮ ᱨᱮᱵᱚ ᱫᱚᱦᱚ ᱞᱮᱜᱮ᱾ ᱛᱚ ᱚᱸᱰᱮ ᱢᱟ ᱠᱚᱢ ᱥᱚᱢ ᱦᱚᱲ ᱜᱮᱠᱚ ᱦᱮᱡ ᱟᱠᱟᱱᱟ᱾ ᱧᱮᱞᱟᱢ ᱦᱚᱸ ᱵᱟᱹᱧ ᱧᱮᱞᱟᱢᱮᱫ ᱠᱚᱣᱟ, ᱚᱱᱟ ᱪᱮᱫ ᱠᱚᱠᱚ ᱪᱤᱠᱟᱹᱭᱮᱫᱟ᱾ ᱫᱮᱠᱷᱟᱣ ᱠᱟᱜ ᱢᱮ᱾ ᱱᱚᱰᱮ ᱠᱮᱢᱨᱟᱢ ᱮᱥᱮᱫ ᱠᱮᱫ, ᱠᱮᱢᱨᱟᱢ ᱮᱥᱮᱫ ᱱᱚᱝᱠᱟ ᱛᱮᱜᱮ᱾ ᱛᱚ ᱱᱤᱛᱚᱜ ᱫᱚ ᱵᱷᱩᱜᱟᱹ ᱠᱚ ᱡᱚᱢ ᱵᱟᱲᱟ ᱦᱩᱭ ᱠᱟᱱᱟ᱾ ᱵᱷᱩᱜᱟᱹ ᱡᱚᱢ ᱠᱟᱛᱮ ᱱᱩᱭ ᱛᱟᱨᱟ ᱢᱟᱢᱟ ᱪᱷᱚ, ᱮ ᱦᱚᱯᱚᱱ ᱜᱤᱫᱽᱨᱟᱹ, ᱪᱮᱫ ᱮᱢ ᱡᱚᱢᱮᱜᱼᱟ? ᱵᱷᱩᱜᱟᱹ᱾ ᱱᱚᱜᱼᱚᱭ ᱛᱟᱨᱟ ᱵᱷᱩᱜᱟᱹ ᱠᱚ ᱱᱤᱛᱚᱜ ᱫᱚ ᱱᱚᱜᱼᱚᱭ ᱠᱚ ᱡᱚᱢ ᱵᱟᱲᱟᱭᱮᱜᱼᱟ᱾ ᱛᱚ ᱵᱷᱩᱜᱟᱹ ᱦᱩᱭ ᱠᱟᱛᱮ ᱱᱟᱦᱟᱜ ᱱᱤᱛᱚᱜ ᱫᱚ ᱮᱱᱮᱡ ᱥᱮ ᱥᱮᱨᱮᱧ ᱠᱚ ᱦᱩᱭᱩᱜ ᱠᱟᱱᱟ᱾ ᱛᱚ ᱱᱤᱛᱚᱜ ᱫᱚ ᱟᱞᱮ ᱫᱚ ᱮᱱᱮᱡ ᱵᱟᱲᱟ ᱠᱟᱛᱮ ᱚᱲᱟᱜ ᱞᱮ ᱨᱩᱣᱟᱹᱲ ᱠᱟᱱᱟ᱾ ᱳ, ᱢᱟᱢᱟ ᱪᱩᱣᱟ ᱫᱚ ᱵᱟᱭ ᱮᱱᱮᱡ ᱞᱮᱫ ᱛᱟᱞᱮᱭᱟ᱾ ᱟᱞᱮ ᱫᱚ ᱱᱤᱛᱚᱜ ᱮᱱᱮᱡ ᱠᱟᱛᱮ ᱞᱮ ᱨᱩᱣᱟᱹᱲ ᱠᱟᱱᱟ᱾ ᱦᱚᱲ ᱟᱨᱦᱚᱸ ᱠᱚ ᱢᱮᱱᱮᱫ ᱜᱮᱭᱟ, "ᱦᱟᱯᱮ ᱟᱨ ᱠᱟᱹᱡ ᱮᱱᱮᱡ ᱛᱟᱨᱟᱭ ᱯᱮ᱾" ᱟᱞᱮ ᱢᱮᱱᱮᱫ ᱟᱞᱮ, "ᱵᱟᱝᱟ, ᱫᱟᱠᱟ ᱠᱚ ᱨᱮᱸᱜᱮᱡᱮᱫ ᱞᱮᱭᱟ, ᱢᱟᱱᱮ ᱨᱮᱸᱜᱮᱡ ᱛᱮᱞᱮ ᱪᱟᱞᱟᱣ ᱠᱟᱱᱟ ᱥᱮ, ᱫᱚᱱ ᱦᱚᱸ ᱵᱟᱞᱮ ᱫᱚᱱ ᱫᱟᱲᱮᱭᱟᱜ ᱠᱟᱱᱟ ᱨᱮᱸᱜᱮᱡ ᱛᱮ, ᱡᱟᱦᱟᱸ ᱯᱩᱨᱟᱹ᱾" ᱵᱟ, ᱪᱮᱫ ᱞᱮᱠᱟᱢ ᱜᱟᱱ ᱞᱮᱜᱼᱟ ᱥᱮ ᱵᱟᱝᱟ? ᱤᱧ ᱢᱟ ᱵᱟᱹᱧ ᱜᱟᱱ ᱞᱮᱜᱼᱟ, ᱚᱱᱟ ᱡᱷᱤᱠᱟᱹ ᱮᱱᱮᱡ ᱛᱚ᱾ ᱡᱷᱤᱠᱟᱹ ᱠᱚ ᱥᱮ ᱢᱤᱠᱟᱹ ᱠᱚ ᱥᱮ ᱫᱚᱱ ᱠᱚ ᱥᱮ ᱞᱟᱜᱽᱲᱮ ᱠᱚ ᱥᱮ ᱪᱮᱫ ᱠᱚᱞᱮ ᱮᱱᱮᱡ ᱠᱮᱭᱟ, ᱮᱱᱮᱡ ᱠᱟᱛᱮ ᱮᱱᱮᱡ ᱠᱮᱭᱟ, ᱫᱚᱱ ᱦᱚᱸ ᱵᱟᱹᱧ ᱫᱚᱱ ᱫᱟᱲᱮᱭᱟᱜᱼᱟ ᱚᱱᱟ ᱨᱮᱸᱜᱮᱡ ᱛᱮ᱾ ᱨᱮᱸᱜᱮᱡ ᱛᱮ ᱮᱱᱮᱡ ᱠᱮᱭᱟ ᱞᱮ, ᱦᱮᱸ? ᱵᱟᱞᱮ ᱫᱚᱱ ᱫᱟᱲᱮᱭᱟᱜᱼᱟ᱾ ᱫᱚᱱ ᱫᱚᱱ ᱛᱤᱧ ᱞᱟᱸᱜᱟ ᱪᱟᱵᱟᱭᱮᱱᱟ᱾ ᱦᱚᱸ᱾ ᱱᱤᱛᱚᱜ ᱟᱨ ᱮᱱᱮᱡ ᱪᱟᱵᱟ ᱦᱚᱴᱚ ᱠᱟᱜᱼᱟ ᱞᱮ, ᱟᱨ ᱞᱮ, ᱟᱫᱚ ᱞᱮ ᱦᱮᱡ ᱮᱱᱟ ᱟᱞᱮ ᱫᱚ, ᱩᱱᱠᱩ ᱫᱚ ᱟᱨᱦᱚᱸ ᱢᱮᱱᱟᱜ ᱠᱚᱜᱮᱭᱟ, ᱩᱱᱠᱩ ᱠᱚ ᱮᱱᱮᱡ ᱟᱠᱚ ᱯᱟᱞᱮ ᱱᱟᱜ᱾ ᱩᱯᱷ, ᱟᱨ ᱪᱮᱫ ᱞᱮᱠᱟ, ᱯᱩᱨᱟᱹ ᱥᱚᱠᱛᱚ ᱩᱫᱽᱜᱟᱹᱨ ᱜᱮ ᱵᱩᱡᱷᱟᱹᱜ ᱠᱟᱱᱟ᱾ ᱟᱨ ᱥᱤᱛᱩᱝ ᱠᱟᱱᱟ ᱪᱮᱫ ᱞᱮᱠᱟ, ᱯᱩᱨᱟᱹ ᱥᱤᱛᱩᱝ ᱨᱮ ᱱᱚᱝᱠᱟ ᱞᱮ ᱫᱚᱱ ᱠᱮᱜᱼᱟ᱾ ᱵᱷᱟᱭ, ᱠᱷᱟᱛᱨᱟ ᱜᱮ ᱵᱩᱡᱷᱟᱹᱣ ᱮᱱᱟ ᱵᱟ? ᱦᱳᱭ᱾ ᱨᱟᱹᱥᱠᱟᱹ ᱜᱮᱢ ᱵᱩᱡᱷᱟᱹᱣ ᱠᱮᱜᱼᱟ ᱛᱚ? ᱟᱨᱦᱚᱸ ᱮᱱᱮᱡ ᱥᱟᱱᱟ ᱠᱟᱱ ᱛᱟᱦᱮᱸᱱ᱾ ᱟᱨᱦᱚᱸ ᱮᱱᱮᱡ ᱢᱟ ᱥᱟᱱᱟ ᱠᱟᱱ ᱜᱮ ᱛᱟᱦᱮᱸᱱ, ᱟᱫᱚ ᱱᱚᱛᱮ ᱫᱟᱠᱟ ᱨᱮᱸᱜᱮᱡ, ᱚᱱᱟ ᱫᱟᱠᱟ ᱨᱮᱸᱜᱮᱡ ᱛᱮ ᱫᱚᱱ ᱦᱚᱸ ᱵᱟᱹᱧ ᱫᱚᱱ ᱫᱟᱲᱮᱭᱟᱜ ᱠᱟᱱ ᱛᱟᱦᱮᱸᱱ᱾ ᱫᱟᱠᱟ ᱵᱟᱵᱚᱱ ᱡᱚᱢ ᱟᱠᱟᱫᱼᱟ ᱥᱮ, ᱢᱟᱱᱮ ᱫᱟᱠᱟ ᱵᱚᱱ ᱡᱚᱢ ᱞᱮᱠᱷᱟᱱ ᱠᱮᱴᱮᱡ ᱧᱚᱜ ᱵᱚᱱ ᱵᱩᱡᱷᱟᱹᱣ ᱠᱟᱜᱼᱟ, ᱵᱮᱥ ᱧᱚᱜ ᱵᱚᱱ ᱮᱱᱮᱡ ᱠᱟᱜᱼᱟ᱾ ᱢᱟᱱᱮ ᱵᱚᱸᱜᱟᱜ ᱪᱟᱞᱟᱣ ᱞᱮᱱᱟ ᱵᱮᱥ ᱵᱟᱝ ᱥᱮ ᱫᱟᱠᱟ ᱟᱫᱚ ᱵᱚᱸᱜᱟᱜ ᱦᱚᱸ ᱛᱟᱭᱚᱢ ᱢᱟᱞᱮ ᱛᱟᱭᱚᱢ ᱫᱷᱟᱨᱟᱭᱮᱱᱟ, ᱤᱱᱠᱟᱹ ᱫᱚᱞᱮ ᱥᱮᱱ ᱫᱚᱞᱮ ᱥᱮᱱ ᱧᱟᱢ ᱜᱚᱫ ᱞᱮᱫ, ᱥᱮᱱ ᱧᱟᱢ ᱞᱮᱫ ᱜᱮᱭᱟᱞᱮ, ᱦᱳᱭ᱾ ᱦᱮᱸ᱾ ᱱᱤᱛᱚᱜ ᱫᱚ ᱚᱲᱟᱜ ᱞᱮ ᱨᱩᱣᱟᱹᱲ ᱠᱟᱱᱟ, ᱚᱲᱟᱜ ᱨᱩᱣᱟᱹᱲ ᱦᱩᱭᱩᱜ ᱠᱟᱱᱟ, ᱥᱮᱴᱮᱨ ᱜᱚᱫᱚᱜ ᱠᱟᱱᱟᱞᱮ ᱱᱟᱦᱟᱜ᱾ ᱡᱟᱨᱟᱞ ᱡᱟᱨᱟᱞ ᱥᱤᱛᱩᱝ ᱨᱮ᱾ ᱵᱟᱯᱟ, ᱢᱟᱢᱟ ᱪᱚ? ᱪᱮᱫ ᱞᱮᱠᱟ? ᱦᱳᱭ, ᱥᱟᱹᱨᱤ ᱠᱟᱛᱷᱟ ᱜᱮ᱾ ᱛᱚ ᱵᱷᱩᱜᱳ ᱱᱟᱦᱟᱜ ᱱᱩᱠᱩ ᱞᱮ ᱮᱢ ᱜᱚᱫ ᱟᱠᱟᱫ ᱠᱚ ᱛᱟᱦᱮᱸᱱ᱾ ᱟᱹᱜᱩ ᱛᱚᱨᱟ ᱟᱠᱟᱫ ᱛᱟᱞᱮᱭᱟ ᱠᱚ ᱥᱮ ᱵᱟᱝᱟ? ᱱᱚᱰᱮ ᱱᱟᱜ ᱠᱚ ᱟᱹᱜᱩ ᱛᱚᱨᱟ ᱟᱠᱟᱫ ᱥᱮ ᱵᱟᱝᱟ?